ᱚᱠᱟ ᱥᱮᱫ ᱠᱷᱚᱡ ᱵᱮᱱ ᱨᱚᱦᱚᱭ ᱫᱟ ᱟᱵᱮᱱ ᱦᱚᱸ? ᱮᱠᱷᱮᱱ᱾ ᱱᱚᱜᱼᱚᱭ ᱠᱚ ᱨᱚᱦᱚᱭᱮᱫ ᱛᱟᱞᱮ᱾ ᱱᱩᱭ ᱟᱞᱮᱨᱮᱱ ᱥᱩᱥᱟᱱᱛᱚ ᱴᱩᱰᱩ ᱨᱚᱦᱚᱭᱮᱫ᱾ ᱱᱩᱭ ᱛᱟᱞᱮ ᱟᱞᱮᱨᱮᱱ ᱢᱤᱫᱴᱟᱝ ᱯᱞᱮᱭᱟᱨ ᱯᱮ ᱧᱮᱞ ᱧᱟᱢᱮ ᱠᱟᱱ ᱛᱟᱵᱚᱱᱟ᱾ ᱚᱸᱰᱮ ᱢᱤᱫᱴᱟᱝ ᱠᱚᱭᱚᱜ ᱢᱮᱭᱟ᱾ ᱯᱞᱮᱭᱟᱨ ᱜᱩᱱᱰᱟ ᱯᱩᱨᱮ ᱜᱤᱫᱽᱨᱟᱹ ᱠᱟᱴᱟ ᱦᱟᱛᱟᱣ ᱦᱩᱭᱩᱜ ᱠᱟᱱᱟ᱾ ᱮᱥᱛᱮ ᱵᱟᱹᱵᱩ ᱠᱚᱲᱟ᱾